ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱚᱱᱠᱟ ᱫᱚ ᱪᱮᱫ ᱦᱚᱸ ᱠᱟᱹᱢᱤ ᱵᱟᱹᱱᱩᱜᱼᱟ, ᱛᱮᱦᱮᱧ ᱫᱚ ᱥᱚᱱᱤᱵᱟᱨ, ᱟᱨ ᱚᱱᱟᱛᱮ ᱟᱞᱮ ᱰᱤᱯᱟᱨᱴᱢᱮᱱᱴ ᱦᱚᱸ ᱛᱮᱦᱮᱧ ᱫᱚ ᱪᱷᱩᱴᱤ᱾ ᱟᱨ ᱛᱮᱦᱮᱧ ᱟᱹᱞᱤᱧ ᱴᱷᱮᱱ ᱢᱤᱫᱴᱟᱝ ᱜᱮᱥᱴ ᱮ ᱦᱤᱡᱩᱜ ᱠᱟᱱᱟ, ᱜᱮᱥᱴ ᱫᱚ ᱵᱟᱝᱟ, ᱜᱮᱥᱴ ᱞᱮᱠᱟ᱾ ᱛᱚ ᱡᱟᱜᱮ ᱯᱷᱟᱥᱴ ᱴᱟᱭᱤᱢ ᱮ ᱦᱤᱡᱩᱜ ᱠᱟᱱᱟ, ᱛᱚ ᱚᱱᱟ ᱦᱚᱛᱮᱡ ᱛᱮ ᱟᱹᱞᱤᱧ ᱠᱤᱪᱷᱩ ᱞᱤᱧ ᱛᱳᱲ ᱡᱳᱲ ᱮᱫᱟᱞᱤᱧ, ᱠᱤᱪᱷᱩ ᱢᱟᱱᱮ ᱟᱹᱞᱤᱧ ᱮᱠᱪᱩᱭᱮᱞᱤ ᱡᱚᱢ ᱫᱚ ᱟᱹᱞᱤᱧ ᱥᱟᱱᱟᱭᱮᱫ ᱞᱤᱧᱟ, ᱟᱫᱚ ᱱᱟᱝᱥᱟ ᱫᱚ ᱩᱱᱤᱭᱟᱜ ᱟᱨᱠᱤ, ᱦᱮᱸ ᱥᱮ ᱵᱟᱝ? ᱦᱮᱸ᱾ ᱛᱚ ᱯᱟᱛᱞᱟ ᱠᱚᱨᱮ ᱢᱟᱪᱷᱮᱨ ᱡᱷᱳᱞ, ᱠᱳᱱᱳ ᱠᱟᱞᱟᱨ ᱫᱚ ᱵᱟᱝ ᱧᱮᱞᱚᱜ ᱠᱟᱱᱟ ᱟᱥᱚᱞᱮ, ᱞᱟᱭᱤᱴ ᱛᱮᱫᱚ ᱚᱱᱠᱟ ᱜᱮ ᱧᱮᱞᱚᱜᱼᱟ᱾ ᱟᱨ ᱚᱸᱰᱮ ᱞᱤᱧ ᱵᱷᱟᱡᱟᱭ ᱫᱟᱞᱤᱧ ᱠᱚᱨᱚᱞᱟ, ᱠᱩᱸᱫᱽᱨᱤ, ᱟᱹᱞᱩ ᱡᱚᱛᱚ ᱞᱤᱧ ᱢᱮᱥᱟ ᱠᱟᱫᱟᱞᱤᱧ ᱚᱱᱟᱜᱮ᱾ ᱟᱫᱚ ᱟᱹᱰᱤ ᱫᱤᱱ ᱠᱷᱚᱱᱟᱜ ᱦᱟᱹᱠᱩ ᱡᱚᱢ ᱨᱮᱱᱟᱜ ᱤᱪᱪᱷᱟᱹ ᱛᱟᱦᱮᱸ ᱠᱟᱱ ᱛᱟᱹᱞᱤᱧᱟ ᱟᱹᱞᱤᱧᱟᱜ ᱦᱚᱸ, ᱡᱮ ᱦᱟᱹᱠᱩ ᱡᱚᱢ, ᱦᱟᱹᱠᱩ ᱡᱚᱢ᱾ ᱛᱟᱦᱚᱞᱮ ᱟᱫᱚ ᱛᱮᱦᱮᱧ ᱚᱱᱟ ᱦᱚᱛᱮᱡ ᱛᱮ ᱠᱤᱨᱤᱧ ᱮᱱᱟ᱾ ᱚᱢᱤᱛᱟ ᱫᱚᱭ ᱞᱟᱹᱭᱟ ᱡᱟᱹᱱᱤᱡ ᱤᱧ ᱛᱟᱦᱮᱸ ᱠᱟᱱ ᱛᱮᱫᱚ ᱵᱟᱹᱠᱤᱱ ᱠᱤᱨᱤᱧ ᱛᱟᱦᱮᱸᱫ᱾ ᱵᱟᱵᱟ, ᱚᱢᱤᱛᱟ ᱦᱚᱛᱮᱡ ᱛᱮᱫᱚ ᱵᱟᱝᱟ, ᱟᱥᱚᱞᱮ ᱛᱮᱦᱮᱧ ᱦᱤᱡᱩᱜ ᱠᱟᱱᱟᱭ ᱛᱚ ᱩᱱᱤ, ᱚᱱᱟ ᱦᱚᱛᱮᱡ ᱛᱮᱜᱮ ᱟᱨᱚ ᱞᱤᱧ ᱞᱟᱹᱭᱫᱟ᱾ ᱢᱟᱱᱮ ᱦᱚᱴᱟᱛ ᱞᱤᱧ ᱥᱤᱫᱽᱫᱷᱟᱱᱛᱚ ᱠᱮᱫᱟ ᱡᱮ ᱛᱟᱦᱚᱞᱮ ᱡᱤᱨᱤ ᱦᱤᱨᱤ ᱦᱟᱸᱜ ᱜᱟᱯᱟᱭ ᱪᱟᱞᱟᱜᱼᱟ, ᱛᱟᱦᱚᱞᱮ ᱩᱱᱤ ᱪᱟᱞᱟᱣ ᱞᱮᱱᱠᱷᱟᱱ ᱛᱚ ᱟᱨ ᱡᱚᱢ ᱫᱚ ᱢᱟᱱᱮ ᱜᱟᱱ ᱫᱚ ᱜᱟᱱᱚᱜᱼᱟ, ᱟᱫᱚ ᱮᱱᱛᱮ ᱨᱮᱦᱚᱸ ᱩᱱ ᱫᱚ ᱢᱤᱫ ᱥᱟᱶᱛᱮ ᱛᱮᱦᱮᱧ ᱦᱚᱸ ᱡᱚᱠᱷᱚᱱ ᱢᱮᱱᱟᱭᱟ, ᱛᱟᱦᱚᱞᱮ ᱪᱮᱫ ᱚᱱᱟ ᱱᱟᱝᱥᱟ ᱛᱮ ᱤᱥᱤᱱ ᱵᱟᱥᱟᱝ ᱦᱚᱸ ᱦᱩᱭ ᱦᱚᱪᱚᱱᱟ᱾ ᱛᱚ ᱚᱱᱟ ᱦᱚᱛᱮᱡ ᱛᱮ ᱧᱟᱢ ᱛᱮ ᱥᱮᱛᱟᱜ ᱨᱮ ᱦᱟᱹᱠᱩ ᱠᱚ ᱟᱹᱜᱩ ᱞᱮᱫ ᱠᱚᱣᱟ, ᱚᱱᱟ ᱦᱚᱛᱮᱡ ᱛᱮ ᱦᱟᱛᱟᱣ ᱞᱮᱫᱮᱭᱟᱞᱤᱧ᱾ ᱪᱤᱞᱤ ᱦᱟᱹᱠᱩ ᱛᱟᱦᱮᱸ ᱠᱟᱱᱟ? ᱨᱩᱭ ᱢᱟᱪᱷ᱾ ᱨᱩᱭ ᱢᱟᱪᱷ, ᱨᱩᱭ ᱢᱟᱪᱷ᱾ ᱛᱚ ᱛᱤᱱ ᱨᱮ ᱛᱟᱦᱮᱱ ᱯᱮ, ᱧᱮᱞ ᱯᱮ, ᱪᱤᱞᱤ ᱜᱮᱥᱴ ᱮ ᱦᱤᱡᱩᱜ ᱠᱟᱱᱟ, ᱠᱚᱲᱟ ᱜᱤᱫᱽᱨᱟᱹ ᱜᱮᱥᱴ ᱥᱮ ᱠᱩᱲᱤ ᱜᱤᱫᱽᱨᱟᱹ ᱜᱮᱥᱴ ᱥᱮ ᱟᱨᱚ ᱟᱫᱟᱨᱥ ᱟᱨᱠᱤ, ᱡᱟᱠ ᱜᱮ, ᱚᱱᱟ ᱫᱚ ᱢᱩᱪᱟᱹᱫ ᱦᱟᱹᱵᱤᱡ ᱧᱮᱞ ᱯᱮ, ᱮᱸᱰᱮᱠᱷᱟᱱ ᱯᱮ ᱵᱩᱡᱽ ᱟᱯᱮ᱾ ᱪᱮᱫ ᱠᱚ ᱞᱟᱹᱭᱟ, ᱩᱱᱤ ᱡᱟᱦᱟᱸᱭ ᱜᱮᱥᱴ ᱦᱤᱡᱩᱜ ᱠᱟᱱᱟ, ᱩᱱᱤ ᱤᱫᱤᱧ ᱦᱮᱡ ᱠᱟᱱᱟ, ᱟᱨ ᱤᱧ ᱦᱤᱲᱤᱧ ᱟᱠᱟᱫ ᱛᱟᱦᱮᱸᱫ ᱡᱮ ᱛᱮᱦᱮᱧ ᱱᱚᱰᱮ ᱦᱟᱴ ᱢᱮᱱᱟᱜᱼᱟ ᱢᱮᱱᱛᱮ᱾ ᱛᱚ ᱮᱢᱚᱱ ᱵᱷᱟᱵᱮᱧ ᱦᱮᱡ ᱠᱟᱱᱟ ᱥᱮ, ᱤᱧ ᱜᱮ ᱱᱤᱛᱚᱜ ᱫᱚ ᱞᱟᱡᱟᱣ ᱜᱤᱧ ᱟᱹᱭᱠᱟᱹᱣ ᱮᱫᱟ᱾ ᱛᱚ ᱡᱟᱠ ᱜᱮ, ᱦᱟᱯᱮ ᱚᱯᱮᱠᱠᱷᱟ ᱠᱟᱭ ᱞᱮᱜᱮ ᱵᱚᱱ, ᱛᱤᱨᱮ ᱦᱤᱡᱩᱜ ᱠᱟᱱᱟᱭ ᱦᱟᱸᱜ᱾ ᱟᱹᱪᱩᱨᱚᱜ ᱢᱮ, ᱞᱮᱸᱜᱟ ᱥᱮᱫ ᱟᱹᱪᱩᱨᱚᱜ ᱢᱮ᱾ ᱛᱚ ᱰᱚᱜᱚᱨ ᱛᱤᱧ ᱟᱹᱜᱩ ᱠᱟᱫᱮᱭᱟ ᱟᱨ ᱱᱤᱛᱚᱜ ᱫᱚ ᱯᱷᱨᱮᱥᱚᱜ ᱵᱚᱞᱚ ᱠᱟᱱᱟ᱾ ᱛᱚ ᱡᱟᱠ ᱜᱮ, ᱛᱚ ᱫᱟᱠᱟ ᱡᱚᱢ ᱦᱩᱭᱩᱜᱼᱟ᱾ ᱟᱨ ᱤᱧ ᱟᱨ ᱡᱤᱨᱤ ᱫᱚ ᱫᱚᱢᱮ ᱨᱮᱸᱜᱮᱡ ᱠᱟᱜ ᱞᱤᱧᱟ, ᱠᱟᱨᱚᱱ ᱥᱮᱛᱟᱜ ᱨᱮ ᱢᱤᱫ ᱯᱮᱠᱮᱴ ᱢᱟᱛᱨᱚ ᱢᱮᱜᱤ ᱞᱤᱧ ᱡᱚᱢ ᱠᱟᱫᱟ, ᱚᱱᱟ ᱦᱚᱸ ᱢᱤᱫ ᱯᱮᱠᱮᱴ ᱵᱟᱨ ᱦᱚᱲ ᱛᱮᱞᱤᱧ ᱡᱚᱢ ᱠᱟᱫᱟ᱾ ᱛᱟᱨᱯᱚᱨᱮ ᱤᱥᱤᱱ ᱵᱟᱥᱟᱝ ᱟᱨ ᱱᱚᱜᱼᱚᱭ ᱮᱠᱷᱚᱱ ᱚᱵᱫᱤ ᱵᱟᱹᱞᱤᱧ ᱡᱚᱢ ᱠᱟᱫᱟ ᱪᱮᱫ ᱦᱚᱸ, ᱟᱨ ᱯᱨᱚᱪᱩᱨ ᱨᱮᱸᱜᱮᱡ ᱠᱟᱜ ᱞᱤᱧᱟ᱾ ᱟᱫᱚ ᱚᱱᱟ ᱦᱚᱛᱮᱡ ᱛᱮ ᱩᱱᱤ ᱛᱩᱯᱩᱱᱮ ᱩᱰᱩᱠ, ᱢᱟᱱᱮ ᱛᱩᱯᱩ ᱠᱷᱚᱱᱮ ᱚᱰᱚᱠ ᱟᱠᱟᱱ ᱥᱮ ᱟᱫᱚ ᱫᱟᱠᱟ ᱞᱤᱧ ᱡᱚᱢᱟᱞᱤᱧ, ᱫᱟᱠᱟ ᱞᱮ ᱡᱚᱢᱟ ᱡᱚᱛᱚ ᱦᱚᱲ᱾ ᱟᱨ ᱫᱤᱫᱤᱭᱟᱜ ᱛᱮᱦᱮᱧ ᱢᱤᱫᱴᱮᱱ ᱯᱨᱳᱜᱨᱟᱢ ᱢᱮᱱᱟᱜᱼᱟ, ᱪᱮᱫ ᱯᱨᱳᱜᱨᱟᱢ ᱤᱧ ᱫᱚ ᱵᱟᱹᱧ ᱵᱟᱲᱟᱭᱟ, ᱪᱮᱫ ᱯᱨᱳᱜᱨᱟᱢ ᱪᱚ ᱢᱮᱱᱟᱜ ᱵᱳᱞᱯᱩᱨ ᱨᱮᱜᱮ, ᱥᱳᱱᱟᱡᱷᱩᱨᱤ ᱚᱱᱛᱮ ᱨᱮ, ᱵᱟᱹᱧ ᱵᱟᱲᱟᱭᱟ ᱤᱧ ᱫᱚ ᱩᱱᱟᱹᱜ ᱰᱤᱴᱮᱞᱥ ᱛᱮᱫᱚ ᱵᱟᱹᱧ ᱵᱟᱲᱟᱭᱟ, ᱵᱟᱲᱟᱭ ᱤᱧ ᱛᱮᱦᱮᱧ ᱢᱤᱫᱴᱮᱱ ᱯᱨᱳᱜᱨᱟᱢ ᱢᱮᱱᱟᱜ ᱛᱟᱭᱟ᱾ ᱛᱚ ᱡᱟᱠ ᱜᱮ ᱚᱸᱰᱮ ᱯᱨᱳᱜᱨᱟᱢ ᱪᱟᱞᱟᱜᱼᱟᱭ ᱦᱟᱸᱜ᱾ ᱛᱚ ᱤᱧᱟᱹᱜ ᱡᱤᱨᱤ ᱨᱮᱫᱚ ᱤᱫᱤ ᱞᱮᱭᱟᱭ ᱥᱮ ᱵᱟᱝ ᱪᱮᱫ ᱦᱚᱸ ᱵᱟᱹᱞᱤᱧ ᱵᱟᱲᱟᱭᱟ, ᱠᱤᱱᱛᱩ ᱡᱩᱫᱤ ᱵᱟᱭ ᱤᱫᱤ ᱞᱤᱧᱟ ᱟᱹᱞᱤᱧ ᱫᱚ ᱥᱟᱭᱠᱮᱞ ᱛᱮᱜᱮ ᱞᱤᱧ ᱪᱟᱞᱟᱜ ᱟᱹᱞᱤᱧ᱾ ᱟᱫᱚ ᱡᱩᱫᱤ ᱵᱟᱭ ᱤᱫᱤ ᱞᱮᱠᱷᱟᱱ ᱪᱤᱠᱟᱹᱭᱟᱢ? ᱥᱟᱭᱠᱮᱞ ᱛᱮ ᱜᱚᱴᱟ ᱞᱮ ᱫᱟᱬᱟ ᱟᱹᱪᱩᱨ ᱠᱮᱫᱟᱞᱮ, ᱥᱳᱱᱟᱡᱷᱩᱨᱤ ᱪᱟᱞᱟᱜ ᱫᱚ ᱪᱮᱫ ᱠᱟᱱᱟ, ᱵᱟᱨ ᱯᱮ ᱫᱷᱟᱣ ᱥᱟᱭᱠᱮᱞ ᱛᱮᱞᱮ ᱪᱟᱞᱟᱣ ᱦᱮᱡ ᱮᱱᱟᱞᱮ᱾ ᱱᱚᱸᱰᱮ ᱠᱷᱚᱱᱟᱜ ᱥᱳᱱᱟᱡᱷᱩᱨᱤ ᱫᱚᱢᱮ ᱫᱚ ᱵᱟᱝ ᱥᱟᱺᱜᱤᱧᱟ, 4 ᱠᱤᱞᱳᱢᱤᱴᱟᱨ ᱜᱟᱱ ᱦᱩᱭᱩᱜᱼᱟ ᱡᱟᱹᱱᱤᱡ ᱠᱷᱟᱱ ᱫᱚ, ᱠᱷᱩᱵ ᱡᱳᱨ, ᱩᱱᱟᱹᱜ ᱦᱚᱸ ᱵᱟᱝ ᱦᱩᱭᱩᱜᱼᱟ, 10-15 ᱢᱤᱱᱤᱴ ᱜᱟᱱ ᱪᱟᱞᱟᱜ ᱞᱟᱜᱟᱜᱼᱟ᱾ ᱛᱚ ᱡᱟᱠ ᱜᱮ, ᱩᱱ ᱫᱚ ᱥᱟᱭᱠᱮᱞ ᱛᱮᱜᱮ ᱞᱤᱧ ᱪᱟᱞᱟᱜᱼᱟ, ᱟᱹᱞᱤᱧᱟᱜ ᱫᱚ ᱠᱳᱱᱳ ᱯᱨᱚᱵᱞᱮᱢ ᱵᱟᱝ ᱦᱩᱭᱩᱜᱼᱟ᱾ ᱟᱨ ᱱᱤᱛᱚᱜ ᱢᱟᱛᱚ ᱵᱟᱨ ᱦᱚᱲ ᱢᱮᱱᱟᱜ ᱞᱤᱧᱟ, ᱥᱟᱭᱠᱮᱞ ᱫᱚ ᱮᱵᱮᱞᱮᱵᱮᱞ ᱦᱩᱭᱩᱜᱼᱟ, ᱮᱠᱞᱟ ᱮᱠᱞᱟ ᱥᱟᱭᱠᱮᱞ ᱛᱮ ᱱᱤᱛᱚᱜ ᱫᱚᱞᱤᱧ ᱪᱟᱞᱟᱣ ᱫᱟᱲᱮᱭᱟᱜᱼᱟ᱾ ᱛᱚ ᱡᱩᱫᱤ ᱵᱟᱭ ᱤᱫᱤ ᱞᱤᱧᱟ, ᱟᱹᱞᱤᱧᱟᱜ ᱫᱚ ᱪᱮᱫ ᱛᱮᱦᱚᱸ ᱵᱟᱝ ᱪᱟᱞᱟᱜ ᱛᱟᱹᱞᱤᱧᱟ᱾ ᱡᱚᱢ ᱠᱟᱛᱮ ᱞᱮ ᱟᱨ ᱱᱩᱜᱼᱩᱭ ᱱᱩᱭ ᱫᱚ ᱩᱵ ᱮ ᱨᱚᱦᱚᱲᱮᱫ ᱛᱟᱭᱟ ᱱᱚᱝᱠᱟ ᱠᱟᱛᱮ ᱜᱮ᱾ ᱟᱸᱡᱚᱢ ᱢᱮᱥᱮ, ᱢᱟ ᱞᱟᱹᱭ ᱢᱮ, ᱪᱮᱫ ᱠᱚ ᱩᱛᱩ ᱛᱟᱦᱮᱸ ᱠᱟᱱᱟ? ᱪᱮᱫ ᱠᱚᱞᱤᱧ ᱠᱷᱟᱣᱟ ᱠᱮᱫ ᱢᱮᱭᱟ? ᱡᱟᱹᱯᱤᱫ ᱥᱟᱱᱟᱭᱮᱫ ᱠᱟᱱᱟ᱾ ᱦᱟᱹᱠᱩ ᱟᱨ ᱠᱩᱸᱫᱽᱨᱤ ᱟᱹᱞᱩ ᱠᱟᱨᱞᱟ ᱵᱷᱟᱹᱡᱤ᱾ ᱴᱷᱤᱠ ᱜᱮᱭᱟ, ᱮᱨᱯᱚᱨ ᱞᱟᱹᱭ ᱢᱮ, ᱚᱱᱟ ᱩᱛᱩ ᱪᱮᱫ ᱞᱮᱠᱟᱢ ᱟᱹᱭᱠᱟᱹᱣ ᱠᱮᱫᱟ? ᱵᱮᱥ ᱜᱮ ᱠᱤᱱ ᱩᱛᱩ ᱟᱠᱟᱫᱟ, ᱩᱛᱩ ᱫᱚ ᱡᱚᱢ ᱫᱚ ᱜᱟᱱ ᱮᱱ ᱜᱮᱭᱟ᱾ ᱢᱟᱱᱮ ᱯᱟᱨᱯᱷᱮᱠᱴ ᱫᱚ ᱵᱟᱝ᱾ ᱟᱨ ᱫᱟᱠᱟ? ᱫᱟᱠᱟ ᱟᱹᱰᱤ ᱢᱚᱡᱽ᱾ ᱚᱠᱚᱭᱟᱜ ᱪᱟᱣᱞᱮ ᱠᱟᱱᱟ? ᱥᱟᱥᱟᱝ ᱜᱮ᱾ ᱚᱱᱮ ᱚᱱᱠᱟ᱾ ᱟᱨ ᱱᱤᱛᱚᱜ ᱫᱚ ᱱᱤᱛᱚᱜ ᱢᱤᱫᱴᱟᱝ ᱯᱨᱳᱜᱨᱟᱢ ᱢᱮᱱᱟᱜᱼᱟ, ᱟᱫᱚ ᱢᱮᱛᱟᱞᱤᱧ ᱠᱟᱱᱟᱭ ᱥᱟᱹᱛ, ᱛᱟᱦᱞᱮ ᱥᱟᱹᱛ ᱫᱚᱞᱤᱧ ᱥᱟᱹᱛ ᱠᱚᱜᱼᱟ, ᱡᱟᱜᱮ ᱡᱩᱫᱤ ᱜᱟᱹᱰᱤ ᱨᱮᱠᱚ ᱫᱮᱡ ᱞᱤᱧ ᱠᱷᱟᱡ ᱫᱚᱞᱤᱧ ᱪᱟᱞᱟᱜ ᱟᱹᱞᱤᱧ᱾ ᱢᱟᱱᱮ ᱮᱠᱴᱩ ᱵᱤᱥᱟᱞ ᱵᱮᱯᱟᱨ ᱵᱟᱝ? ᱫᱚ ᱪᱮᱫᱟᱜ ᱮᱢ ᱨᱟᱪᱟᱜ? ᱢᱟᱱᱮ ᱢᱤᱫᱴᱟᱝ ᱵᱤᱥᱟᱞ ᱵᱮᱯᱟᱨ ᱵᱟᱝ, ᱰᱚᱜᱚᱨ ᱥᱟᱞᱟᱜ ᱟᱹᱞᱤᱧ ᱞᱤᱧ ᱪᱟᱞᱟᱜᱼᱟ ᱚᱸᱰᱮ ᱯᱨᱳᱜᱨᱟᱢ ᱥᱯᱚᱴ ᱨᱮ, ᱮᱠᱴᱩ ᱚᱱᱱᱚᱨᱚᱠᱚᱢ ᱜᱮ ᱵᱮᱯᱟᱨ᱾ ᱚᱱᱟᱜᱮ ᱵᱟᱹᱞᱤᱧ ᱵᱩᱡᱽ ᱫᱟᱲᱮᱭᱟᱜ ᱠᱟᱱᱟ ᱪᱮᱫ ᱞᱤᱧ ᱦᱚᱨᱚᱜ ᱤᱫᱤᱭᱟ᱾ ᱥᱟᱹᱲᱤ᱾ ᱡᱟᱢᱟ ᱠᱚᱢᱟ ᱡᱚᱛᱚ ᱦᱚᱲ ᱠᱚ ᱦᱚᱨᱚᱜᱟ ᱥᱟᱹᱲᱤ᱾ ᱡᱟᱢᱟ᱾ ᱳᱭ ᱫᱤᱫᱤ ᱟᱨ ᱟᱞᱮ ᱫᱚ ᱡᱟᱹᱯᱤᱫ ᱦᱤᱲᱤᱧ ᱠᱟᱫ ᱛᱟᱦᱮᱸᱞᱮ᱾ ᱩᱱᱤ ᱦᱚᱛᱮᱡ ᱛᱮ ᱱᱚᱣᱟ ᱛᱮ ᱪᱟᱞᱟᱣ ᱦᱩᱭᱩᱜᱼᱟ᱾ ᱚᱱᱟ ᱠᱟᱛᱷᱟ ᱫᱚ ᱵᱟᱝ ᱠᱟᱱᱟ, ᱮᱠᱪᱩᱭᱮᱞᱤ ᱯᱷᱳᱱ ᱡᱮᱱᱟᱨᱮᱞ ᱨᱮ ᱛᱟᱦᱮᱸ ᱠᱟᱱᱟ ᱟᱨ ᱟᱞᱮ ᱫᱚᱞᱮ ᱡᱟᱹᱯᱤᱫ ᱠᱟᱫ ᱛᱟᱦᱮᱸᱫ᱾ ᱟᱫᱚ ᱦᱤᱲᱤᱧ ᱠᱟᱱ ᱛᱟᱦᱮᱸ ᱠᱟᱱᱟ᱾ ᱛᱚ ᱴᱷᱤᱠ ᱟᱪᱷᱮ, ᱢᱟᱱᱟᱣ ᱫᱚᱞᱤᱧ ᱫᱳᱥ ᱟᱹᱞᱤᱧ, ᱠᱤᱱᱛᱩ ᱟᱢᱟᱜ ᱦᱚᱸ ᱫᱳᱥ ᱢᱮᱱᱟᱜᱼᱟ ᱵᱟᱝ? ᱡᱮᱱᱟᱨᱮᱞ ᱠᱟᱛᱮ ᱟᱢ ᱯᱷᱳᱱ ᱪᱮᱫᱟᱜ ᱵᱟᱢ ᱫᱚᱦᱚᱭᱟ? ᱛᱚ ᱥᱮᱴᱮᱨ ᱦᱩᱭ ᱠᱟᱱᱟ ᱥᱚᱧᱪᱟᱨᱤ ᱨᱤᱥᱚᱨᱴ᱾ ᱱᱚᱰᱮ ᱜᱮ ᱫᱤᱫᱤ ᱛᱟᱠᱚᱣᱟᱜ ᱯᱨᱳᱜᱨᱟᱢ ᱦᱩᱭᱩᱜ ᱠᱟᱱᱟ᱾ ᱟᱨ ᱱᱚᱣᱟ ᱯᱨᱳᱜᱨᱟᱢ ᱫᱚ ᱦᱩᱭᱩᱜ ᱠᱟᱱᱟ ᱱᱚᱣᱟ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱱᱟᱣᱟ ᱰᱚᱠᱴᱚᱨ ᱠᱚ ᱦᱩᱭ ᱠᱟᱱᱟ ᱠᱚ, ᱩᱱᱠᱩ ᱠᱚ ᱟᱛᱟᱝ ᱫᱟᱨᱟᱢ, ᱡᱟᱹᱱᱤᱡ ᱠᱷᱟᱱ ᱫᱚ, ᱟᱨ ᱵᱟᱠᱷᱟᱱ ᱫᱚ ᱥᱴᱩᱰᱮᱱᱴ ᱠᱚ ᱟᱛᱟᱝ ᱫᱟᱨᱟᱢ᱾ ᱛᱚ ᱤᱧ ᱦᱚᱸ ᱚᱱᱟ ᱫᱚ ᱴᱷᱤᱠ ᱴᱷᱟᱠ ᱵᱟᱹᱧ ᱵᱟᱲᱟᱭᱟ ᱤᱧ ᱦᱚᱸ ᱱᱟᱜ ᱠᱷᱟᱱ᱾ ᱡᱟᱜᱮ, ᱟᱨ ᱢᱤᱫᱴᱟᱝ ᱤᱧ ᱢᱟᱧ ᱧᱟᱢ ᱠᱮᱫᱟ᱾ ও মা, এরকম করে দাও। হ্যালো। কেউ না, আমার একটা চ্যানেল আছে, ওটার জন্য ভিডিও বানাচ্ছি। ᱦᱮᱡ ᱠᱟᱱᱟᱞᱤᱧ᱾ ᱟᱨ ᱱᱚᱜᱼᱚᱭ ᱤᱧ ᱨᱮᱱ ᱱᱩᱭ ᱢᱤᱫᱴᱟᱝ ᱤᱭᱟᱝ ᱢᱟ, ᱤᱧ ᱨᱮᱱ ᱟᱹᱰᱤ ᱠᱚ ᱢᱟ ᱟᱹᱞᱤᱧ ᱨᱮᱱ ᱫᱚ᱾ ᱱᱚᱛᱮ ᱦᱤᱡᱩᱜ ᱢᱮ᱾ ᱢᱚᱴᱟᱢᱩᱴᱤ ᱫᱩᱴᱳ ᱱᱤᱭᱮ এসো, দুটো বাদ দিয়ে দুটো দেবে। ᱢᱮᱫᱦᱟ, ᱢᱮᱫᱦᱟ ᱢᱤᱫ ᱢᱤᱫ ᱜᱮ ᱧᱮᱞᱚᱜ ᱠᱟᱱ ᱛᱟᱞᱮᱭᱟ᱾ ᱱᱚᱱ ST ᱡᱟᱦᱟᱸ ᱛᱮᱦᱮᱧ ᱯᱩᱨᱟᱹ ᱢᱮᱫᱦᱟ ᱧᱮᱞ ᱯᱮ, ᱢᱤᱫ ᱢᱤᱫ ᱜᱮ ᱧᱮᱞᱚᱜ ᱠᱟᱱ ᱛᱟᱞᱮᱭᱟ᱾ ᱠᱩᱲᱢᱤ ᱠᱚ ᱡᱟᱦᱟᱸ ᱛᱮᱦᱮᱧ ᱠᱚ ST ᱞᱟᱹᱜᱤᱫᱚᱜ, ᱱᱚᱣᱟ ᱮᱜᱮᱱᱥᱴ ᱨᱮ ᱠᱤᱱᱛᱩ ᱢᱟ ᱫᱚ, ᱢᱟ ᱜᱮ ᱤᱭᱟᱝ ᱮ ᱧᱮᱞᱚᱜ ᱠᱟᱱᱟ, ᱟᱹᱞᱤᱧ ᱜᱤᱫᱽᱨᱟᱹ ᱜᱮ ᱵᱚᱭᱮᱥ ᱪᱟᱵᱟ᱾ MLA, MP ᱠᱚ ᱪᱮᱫ ᱦᱚᱸ ᱵᱟᱠᱚ ᱨᱚᱲᱮᱫᱼᱟ᱾ ᱛᱚ ᱡᱟᱠ ᱜᱮ, ᱛᱚ ᱱᱩᱠᱩ ᱵᱟᱠᱚ ᱤᱧ ᱫᱚ ᱯᱷᱟᱥᱴ ᱴᱟᱭᱤᱢ ᱤᱧ ᱧᱟᱯᱟᱢ ᱠᱟᱱᱟ ᱢᱟ ᱥᱟᱞᱟᱜ᱾ ᱫᱤᱫᱤᱭᱟᱜ ᱢᱚᱪᱟ ᱨᱤᱧ ᱟᱸᱡᱚᱢ ᱠᱟᱫ ᱛᱟᱦᱮᱸ, ᱱᱤᱭᱟᱹ ᱵᱟᱨ ᱫᱚ ᱯᱷᱟᱥᱴ ᱴᱟᱭᱤᱢ ᱤᱧ ᱧᱟᱯᱟᱢ ᱠᱟᱱᱟ᱾ ᱛᱚ ᱡᱟᱠ ᱜᱮ, ᱱᱤᱛᱚᱜ ᱫᱚᱞᱮ ᱡᱚᱢ ᱞᱟᱹᱜᱤᱫ ᱞᱮ ᱦᱮᱡ ᱥᱚᱢᱚᱭ ᱡᱚᱢ ᱠᱟᱫᱟᱞᱮ ᱥᱱᱮᱠᱥ ᱫᱚ᱾ ᱡᱚᱢ ᱟᱞᱮ᱾ ᱢᱤᱫ ᱠᱟᱛᱮ ᱢᱤᱫ ᱫᱷᱟᱣ ᱨᱮ ᱞᱟᱹᱭ ᱦᱩᱭᱩᱜ ᱛᱟᱠᱚᱣᱟ ᱟᱭᱤᱱ ᱥᱚᱵᱷᱟ ᱨᱮ ᱡᱮ ᱟᱞᱮ ᱴᱨᱟᱭᱵᱮᱞ ᱠᱚ ᱱᱚᱣᱟ ᱢᱟ ᱫᱚ ᱟᱞᱮ ᱡᱚᱛᱚ ᱡᱚᱢ ᱦᱚᱪᱚᱭᱮ ᱞᱮᱭᱟ᱾ ᱜᱤᱫᱽᱨᱟᱹ ᱛᱚ, ᱢᱟ ᱫᱚ ᱱᱚᱝᱠᱟ ᱜᱮᱠᱚ ᱦᱩᱭᱩᱜ ᱜᱮᱭᱟ ᱠᱚ᱾ ᱵᱟᱝ, ᱟᱹᱞᱤᱧ ᱡᱤᱨᱤ ᱨᱮ ᱱᱚᱰᱮ ᱯᱩᱨᱟᱹ ᱡᱚᱢᱮ ᱫᱷᱩᱨᱟᱹᱣ ᱠᱟᱱᱟ, ᱠᱤᱱᱛᱩ ᱫᱩᱨᱵᱷᱟᱜᱽᱜᱚ ᱵᱚᱥᱚᱛᱚ ᱟᱹᱞᱤᱧ ᱡᱚᱢ ᱨᱮᱱᱟᱜ ᱵᱷᱟᱜᱮ ᱴᱷᱤᱠ ᱥᱚᱢᱚᱭ ᱜᱮ ᱵᱟᱹᱞᱤᱧ, ᱤᱧᱟᱹᱜ ᱫᱚ ᱟᱞᱚᱢ ᱡᱚᱢᱟ᱾ ᱟᱨ ᱫᱚ ᱯᱩᱨᱟᱹ ᱪᱷᱚᱵᱤ ᱛᱩᱞᱟᱹᱣ, ᱟᱨ ᱟᱹᱞᱤᱧ ᱢᱟᱡᱷᱮ ᱢᱚᱫᱽᱫᱷᱮ ᱠᱚ ᱴᱟᱱᱟᱣᱮᱫ ᱞᱤᱧᱟ ᱠᱚ, ᱡᱟᱦᱟᱸ ᱠᱷᱟᱹᱛᱤᱨ ᱟᱹᱞᱤᱧᱟᱜ ᱡᱚᱢ ᱵᱷᱚᱱᱰᱩᱞᱚᱜ ᱠᱟᱱᱟ᱾ ᱛᱚ ᱟᱨ ᱮᱠᱷᱚᱱ ᱦᱟᱱᱮ ᱦᱟᱸᱰᱮ ᱢᱤᱫ ᱯᱞᱮᱴ ᱢᱮᱱᱟᱜ ᱜᱮᱛᱟᱞᱤᱧᱟ ᱫᱚᱦᱚ, ᱚᱱᱟ ᱠᱚ ᱡᱚᱢ ᱪᱟᱵᱟ ᱞᱟᱜᱟᱣ ᱞᱤᱧᱟ ᱥᱮ᱾ ᱟᱜᱩᱭ ᱛᱚᱨᱟ ᱜᱤᱫᱽᱨᱟᱹ ᱛᱟᱞᱮ, ᱮ ᱠᱩᱴᱩᱥ ᱵᱷᱟᱭ, ᱪᱤᱞᱤ? ᱟᱢᱟᱫᱮᱨ, ᱟᱹᱞᱤᱧ ᱫᱚ ᱢᱟᱥᱤ ᱟᱹᱞᱤᱧᱟᱭ, ᱠᱟᱠᱤ ᱟᱹᱞᱤᱧᱟᱭ᱾ ᱛᱚ ᱪᱤᱞᱤ ᱠᱚ ᱢᱮᱛᱟ ᱠᱚᱣᱟ? ᱜᱤᱫᱽᱨᱟᱹ ᱠᱟᱱ ᱛᱟᱹᱞᱤᱧᱟᱭ, ᱢᱳᱴ ᱠᱟᱛᱷᱟ᱾ ᱚᱸᱰᱮ ᱫᱚ ᱛᱷᱚᱲᱟ ᱟᱹᱰᱤ ᱜᱷᱟᱹᱲᱤᱡ ᱞᱤᱧ ᱛᱤᱸᱜᱩ ᱠᱟᱱ ᱛᱟᱦᱮᱸᱫ, ᱛᱚ ᱟᱫᱚ ᱚᱱᱟ ᱦᱚᱛᱮᱡ ᱛᱮ ᱱᱚᱛᱮ ᱫᱤᱫᱤ ᱛᱟᱠᱚ ᱥᱮᱫ ᱞᱤᱧ ᱦᱮᱡ ᱠᱟᱱᱟᱞᱤᱧ, ᱫᱤᱫᱤ ᱛᱟᱠᱚ ᱡᱟᱦᱟᱸ ᱴᱷᱮᱱ ᱠᱚ ᱛᱟᱦᱮᱱᱟᱠᱚ᱾ ᱛᱚ ᱚᱸᱰᱮ ᱢᱟᱱᱮ ᱡᱚᱛᱚ ᱦᱚᱲ ᱜᱮ ᱨᱩᱢ ᱠᱚ ᱮᱢ ᱠᱟᱜ ᱠᱚᱣᱟ ᱠᱚ, ᱡᱟᱦᱟᱸ ᱛᱚ ᱚᱸᱰᱮ ᱜᱮᱞᱤᱧ ᱦᱮᱡ ᱠᱟᱱᱟ᱾ ᱮᱭ, ᱟᱵᱟᱨ, না, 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 না। ᱮᱠᱫᱚᱢ᱾ ᱥᱚᱵ ᱥᱚᱢᱚᱭ ᱦᱮᱢ ᱦᱮᱢ ᱛᱮ ᱵᱤᱨᱚᱠᱛᱤ ᱪᱟᱵᱟ ᱠᱟᱱᱟ ᱡᱟᱹᱱᱤᱡ᱾ ᱤᱧ ᱪᱟᱯᱟᱫ ᱠᱮᱫᱟᱭ᱾ ᱦᱩᱭ ᱠᱟᱱᱟ᱾ ᱱᱤᱛᱚᱜ ᱫᱚ ᱯᱨᱳᱜᱨᱟᱢ ᱚᱸᱰᱮ ᱞᱮ ᱪᱟᱞᱟᱜ ᱠᱟᱱᱟ ᱧᱮᱧᱮᱞ᱾ ᱫᱤᱫᱤ ᱨᱮᱭᱟᱜ ᱢᱩᱠ ᱧᱮᱞ ᱛᱟᱭ ᱯᱮ, ᱮᱠᱫᱚᱢ ᱪᱮᱫᱠᱟ ᱧᱮᱞᱚᱜ ᱠᱟᱱᱟ᱾ ᱯᱨᱳᱜᱨᱟᱢ ᱮᱦᱚᱵᱚᱜ ᱠᱟᱱᱟ᱾ ᱥᱤᱠᱟᱹᱨᱤᱭᱟᱹ ᱥᱟᱶᱛᱮ ᱞᱟᱠᱪᱟᱨᱤᱭᱟᱹ ᱥᱟᱶᱛᱮ ᱢᱟᱹᱫᱟᱹᱲᱤᱭᱟᱹ ᱨᱩᱥᱤᱠᱤᱭᱟᱹ ᱡᱩᱫᱤ ᱡᱟᱦᱟᱱᱟᱜ ᱠᱚ ᱵᱷᱩᱞ ᱮᱢᱟᱱᱟ ᱥᱮ ᱠᱚ ᱵᱟᱹᱲᱤᱡ ᱮᱢᱟᱱᱟ, ᱚᱲᱟᱜ ᱨᱮᱱ ᱜᱤᱫᱽᱨᱟᱹ ᱢᱚᱱᱮ ᱠᱟᱛᱮ, ᱵᱟᱨ ᱦᱚᱲ ᱯᱚᱨᱤᱵᱟᱨ ᱨᱮᱱ ᱡᱟᱦᱟᱸᱭ ᱢᱚᱱᱮ ᱠᱟᱛᱮ, ᱥᱟᱱᱟᱢ ᱠᱚᱯᱮ ᱤᱠᱟᱹ ᱫᱟᱲᱮᱭᱟᱜᱼᱟ᱾ ᱟᱫᱚ ᱡᱟᱦᱟᱸᱭ ᱠᱚᱠᱚ ᱫᱟᱲᱮᱜ ᱠᱟᱱᱟ, ᱫᱟᱲᱮᱜ ᱠᱟᱱᱟ, ᱵᱟᱝ ᱠᱚᱫᱚ ᱵᱟᱝ ᱜᱮ᱾ ᱟᱞᱮ ᱫᱚ ᱢᱚᱡᱽ ᱜᱮᱞᱮ ᱮᱱᱮᱡ ᱮᱫᱟ, ᱠᱟᱲᱵᱩ ᱰᱩᱵᱩᱝ, ᱠᱟᱲᱵᱩ ᱰᱩᱵᱩᱝ ᱮᱱᱮᱡ ᱞᱮ ᱫᱷᱩᱨᱟᱹᱣ ᱠᱟᱱᱟᱞᱮ, ᱵᱩᱡᱽ ᱯᱮ᱾ ᱟᱯᱮ ᱫᱚ ᱧᱮᱧᱮᱞ ᱦᱚᱲ ᱠᱚ ᱵᱟᱯᱮ ᱠᱩᱥᱤᱭᱟᱜ ᱠᱟᱱᱟ, ᱟᱯᱮᱭᱟᱜ ᱫᱳᱥ᱾ ᱠᱟᱱᱟ, ᱛᱚ ᱛᱷᱚᱲᱟ ᱞᱮ ᱡᱚᱢ ᱞᱮᱜᱮ, ᱠᱟᱨᱚᱱ ᱯᱨᱚᱪᱚᱱᱰᱚ ᱨᱮᱸᱜᱮᱡ ᱠᱟᱱᱟ᱾ ᱟᱨ ᱡᱤᱨᱤ ᱦᱤᱨᱤ ᱦᱚᱸ ᱱᱚᱛᱮ ᱡᱚᱢᱮ ᱥᱴᱟᱨᱴ ᱟᱠᱟᱫᱟ ᱮᱠᱫᱚᱢ᱾ ᱟᱨ ᱱᱚᱛᱮ ᱫᱤᱫᱤ ᱢᱟ ᱵᱚᱞᱟᱨ ᱵᱟᱝ, ᱩᱱᱤ ᱢᱟ ᱮᱜᱮᱨᱤᱧ ᱠᱟᱱᱟᱭ, ᱞᱟᱹᱭᱫᱟᱭ ᱡᱚᱢ ᱟᱞᱚᱢ ᱰᱤᱥᱴᱟᱵ ᱤᱧᱟ᱾ ᱛᱚ ᱪᱚᱞᱚ, ᱤᱧ ᱡᱚᱢ ᱞᱮᱜᱮ᱾ ᱟᱨ ᱪᱤᱠᱮᱱ, ᱟᱨ ᱳ ᱫᱤ, ᱱᱚᱣᱟ ᱫᱚ ᱪᱮᱫ ᱠᱟᱱᱟ? ᱨᱟᱡᱽᱢᱟ᱾ ᱪᱮᱫ? ᱨᱟᱡᱽᱢᱟ᱾ ᱟᱪᱪᱷᱟ, ᱨᱟᱡᱽᱢᱟ, ᱪᱤᱠᱮᱱ ᱟᱨ ᱦᱩᱭᱩᱜ ᱠᱟᱱᱟ ᱢᱤᱫᱴᱟᱝ ᱠᱟᱛᱮ ᱨᱚᱥᱚᱜᱚᱞᱞᱟ᱾ ᱛᱚ ᱪᱚᱞᱚ᱾ ᱤᱧ ᱫᱟᱹᱲᱟᱜ ᱠᱟᱱ ᱛᱤᱧ᱾ ᱛᱚ ᱫᱟᱠᱟ ᱠᱚ ᱡᱚᱢ ᱠᱟᱛᱮ ᱱᱤᱛᱚᱜ ᱫᱚ ᱮᱢᱚᱱᱮᱢ ᱞᱟᱸᱫᱟ ᱠᱟᱫᱟ ᱥᱮ ᱪᱮᱫ ᱵᱚᱛᱚᱨ᱾ ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ ᱞᱮ, ᱤᱫᱤ ᱦᱚᱴᱚ ᱠᱟᱞᱮ ᱞᱟᱹᱜᱤᱫ ᱠᱚ᱾ ᱛᱚ ᱚᱱᱟᱜᱮ ᱨᱩᱣᱟᱹᱲ ᱞᱟᱹᱜᱤᱫ ᱞᱮ᱾ ᱟᱨ ᱟᱹᱰᱤ ᱜᱟᱱ ᱜᱮ ᱧᱤᱫᱟᱹ ᱠᱟᱱᱟ, 11:30 ᱜᱟᱱ ᱵᱟᱡᱟᱣ ᱠᱟᱱᱟ᱾ 11:18᱾ 11:18᱾ ᱟᱹᱰᱤᱴᱟ ᱜᱮ ᱵᱟᱡᱟᱣ ᱠᱟᱱᱟ, ᱱᱤᱛᱚᱜ ᱫᱚ ᱨᱩᱣᱟᱹᱲ ᱥᱮ ᱠᱟᱡᱽ, ᱱᱤᱛᱚᱜ ᱡᱟᱹᱯᱤᱫ ᱦᱚᱸ ᱡᱟᱹᱯᱤᱫ ᱥᱟᱱᱟ ᱠᱟᱱᱟ᱾ ᱠᱤ ᱡᱟᱹᱱᱤ ᱦᱟᱸᱜ ᱨᱩᱢ ᱨᱮ ᱪᱟᱞᱟᱣ ᱠᱟᱛᱮ ᱪᱮᱫ ᱞᱮᱠᱟ ᱚᱵᱚᱥᱛᱷᱟ ᱠᱟᱛᱮ ᱡᱟᱹᱯᱤᱫ ᱠᱟᱛᱮ ᱴᱷᱤᱠ ᱵᱟᱹᱱᱩᱜᱼᱟ, ᱢᱟᱱᱮ ᱜᱮᱸᱫᱟᱜ ᱠᱚ ᱟᱫᱚ ᱞᱮ ᱵᱟᱜᱟᱣ ᱠᱟᱜᱼᱟ ᱥᱮ ᱵᱟᱝ ᱞᱮ ᱵᱟᱜᱟᱣ ᱠᱟᱜᱼᱟ᱾ ᱛᱚ ᱡᱟ ᱦᱩᱭᱩᱜᱼᱟ ᱜᱟᱯᱟ ᱥᱮᱛᱟᱜ ᱨᱮ ᱦᱩᱭᱩᱜᱼᱟ᱾ ᱛᱚ ᱪᱚᱞᱚ, ᱜᱟᱹᱰᱤ ᱛᱮ, ᱫᱟᱫᱩᱣᱟᱜ ᱜᱟᱹᱰᱤ ᱠᱟᱱᱟ᱾ ᱦᱮᱸ, ᱫᱟᱫᱩᱣᱟᱜ ᱜᱟᱹᱰᱤ ᱜᱮ᱾ ᱫᱟᱫᱩᱣᱟᱜ ᱜᱟᱹᱰᱤ ᱛᱮᱞᱮ ᱪᱟᱞᱟᱜ ᱠᱟᱱᱟ᱾ ᱞᱟᱹᱭ ᱢᱮ, ᱚᱠᱚᱭ ᱫᱟᱫᱩ ᱵᱟᱠᱷᱟᱱ ᱵᱟᱠᱚ ᱵᱩᱡᱽ ᱫᱟᱲᱮᱭᱟᱜᱼᱟ᱾ ᱥᱩᱥᱤᱞ ᱫᱟᱫᱩ᱾ ᱥᱩᱥᱤᱞ ᱫᱟᱫᱩ᱾ ᱥᱩᱥᱤᱞ ᱢᱩᱨᱢᱩ᱾ ᱰᱚᱠᱴᱚᱨ ᱞᱟᱹᱭᱟᱜ ᱢᱮ, ᱰᱟᱠᱛᱟᱨ ᱠᱟᱱ ᱛᱟᱵᱚᱱᱟᱭ ᱥᱮ᱾ ᱰᱚᱠᱴᱚᱨ ᱥᱩᱥᱤᱞ ᱢᱩᱨᱢᱩ ᱫᱟᱫᱩᱣᱟᱜ ᱜᱟᱹᱰᱤ ᱠᱟᱱᱟ, ᱦᱮᱸ᱾ ᱦᱮᱸ, ᱵᱨᱮᱠᱮᱴ ᱨᱮ ᱨᱟᱱᱤᱵᱟᱸᱫᱷ, ᱪᱤᱨᱩᱰᱤ᱾ ᱪᱤᱨᱩᱰᱤ, ᱠᱤᱱᱩᱰᱤ᱾ ᱟᱪᱪᱷᱟ᱾ ᱪᱤᱨᱩᱰᱤ᱾ ᱠᱤᱱᱩᱰᱤ᱾ ᱠᱤᱱᱩᱰᱤ᱾ ᱦᱳᱭ᱾ ᱛᱚ, ᱪᱟᱞᱟᱜ ᱠᱟᱱᱟᱞᱮ ᱟᱫᱚ᱾ ᱫᱚ ᱵᱟᱢ ᱞᱟᱹᱭ ᱮᱫᱟ ᱵᱚᱨᱫᱷᱚᱢᱟᱱ? ᱟᱪᱪᱷᱟ᱾ ᱵᱟᱸᱠᱩᱲᱟ ᱟᱨᱚ ᱵᱚᱨᱫᱷᱚᱢᱟᱱ᱾ ᱤᱧ ᱫᱚ ᱛᱤᱱᱟᱹᱜ ᱤᱧ ᱞᱟᱹᱭᱟ, ᱚᱠᱟᱴᱟᱜ ᱤᱧ ᱞᱟᱹᱭᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱡᱟᱦᱟᱸ ᱡᱟᱭᱜᱟ ᱨᱮ ᱛᱟᱦᱮᱱᱟᱭ᱾ Assistant professor. ᱟᱪᱪᱷᱟ, ᱦᱟᱱᱮ ᱢᱤᱫ ᱫᱤᱱ ᱰᱚᱠᱴᱚᱨ ᱥᱩᱥᱤᱞ ᱢᱩᱨᱢᱩ, ᱨᱟᱱᱤᱵᱟᱸᱫᱷ᱾ ᱨᱟᱱᱤᱵᱟᱸᱫᱷ, ᱠᱤᱱᱩᱰᱤ, ᱵᱚᱨᱫᱷᱚᱢᱟᱱ᱾ ᱟᱨ ᱢᱤᱫᱴᱮᱡ ᱪᱮᱫ ᱢᱟᱱᱮ assistant professor. Assistant professor, master of surgery. Master of surgery. ᱞᱮᱠᱷᱟ ᱤᱫᱤ ᱢᱮ᱾ From RG Kar Hospital ᱮᱢ ᱞᱟᱹᱭ ᱫᱟᱲᱮᱭᱟᱜᱼᱟ᱾ ᱛᱚ ᱡᱟᱜᱮ ᱨᱩᱢ ᱥᱮᱴᱮᱨ ᱦᱩᱭ ᱠᱟᱱᱟ ᱟᱨ ᱱᱚᱜᱼᱚᱭ ᱫᱤᱫᱤ ᱦᱚᱸ ᱡᱤᱱᱤᱥ ᱠᱚ ᱡᱚᱛᱚ ᱢᱟᱱᱮ ᱯᱷᱨᱮᱥ᱾ ᱤᱧ ᱫᱚ ᱞᱟᱸᱜᱟ ᱛᱮ ᱡᱟᱸᱜᱟ ᱦᱟᱹᱥᱩ ᱠᱟᱱᱟ᱾ ᱢᱟᱱᱮ ᱟᱹᱰᱤ ᱜᱷᱟᱹᱲᱤᱡ ᱤᱧ ᱛᱟᱲᱟᱢ ᱠᱟᱜ ᱥᱮ ᱛᱤᱸᱜᱩ ᱠᱟᱱ ᱥᱮ ᱮᱢᱚᱱ ᱚᱱᱟ ᱮᱰᱤ ᱦᱟᱹᱥᱩᱧᱟ᱾ ᱠᱤᱱᱛᱩ ᱚᱠᱟᱨᱮ ᱚᱱᱠᱟ ᱫᱚ ᱠᱤᱪᱷᱩ ᱫᱚ ᱵᱟᱝ ᱦᱩᱭ ᱞᱮᱱᱟ᱾ ᱚᱱᱟ ᱡᱩᱛᱟᱹ ᱦᱚᱨᱚᱜ ᱞᱮᱠᱷᱟᱡ ᱫᱚᱱ ᱛᱮ ᱮᱱᱮᱡ ᱛᱟᱞᱮ᱾ ᱥᱟᱹᱨᱤ ᱠᱟᱛᱷᱟ ᱞᱟᱹᱭ ᱛᱮᱫᱚ ᱟᱹᱰᱤ ᱵᱷᱚᱭᱚᱝᱠᱚᱨ ᱮᱱᱮᱡ ᱦᱩᱭ ᱠᱟᱱᱟ ᱛᱮᱦᱮᱧ, ᱢᱟᱱᱮ, ᱯᱩᱨᱟᱹ ᱠᱟᱲᱵᱩ ᱰᱟᱹᱵᱩᱝ, ᱠᱟᱲᱵᱩ ᱰᱟᱹᱵᱩᱝ, ᱱᱚᱝᱠᱟ ᱱᱚᱝᱠᱟ, ᱢᱟᱱᱮ ᱟᱹᱰᱤ ᱵᱷᱚᱭᱚᱝᱠᱚᱨ ᱵᱷᱟᱵᱮ ᱞᱮ ᱮᱱᱮᱡ ᱠᱟᱫᱟ᱾ ᱟᱨ ᱩᱱᱟᱹᱜ ᱚᱱᱟ ᱦᱚᱛᱮᱡ ᱛᱮ ᱮᱱᱮᱡ ᱨᱮᱱᱟᱜ ᱵᱷᱤᱰᱤᱭᱳ ᱦᱚᱸ ᱠᱷᱩᱵ ᱮᱠᱴᱟ ᱵᱟᱹᱧ ᱛᱩᱞᱟᱹᱣ ᱠᱟᱫᱟ᱾ ᱥᱟᱹᱨᱤ ᱠᱟᱛᱷᱟ ᱞᱟᱹᱭ ᱛᱮᱫᱚ, ᱥᱴᱮᱡᱽ ᱞᱟᱛᱟᱨ ᱨᱮ ᱱᱤᱭᱟᱹ ᱜᱮ ᱯᱷᱟᱨᱥᱴ ᱴᱟᱭᱤᱢ, ᱥᱚᱨᱵᱚ ᱯᱨᱚᱛᱷᱚᱢ ᱮᱱᱮᱡ ᱛᱤᱧ᱾ ᱟᱨ ᱯᱨᱳᱜᱨᱟᱢ ᱧᱮᱞ ᱦᱚᱸ ᱚᱱᱠᱟ ᱫᱚ ᱠᱷᱩᱵ ᱮᱠᱴᱟ ᱫᱚ ᱵᱟᱹᱧ ᱪᱟᱞᱟᱣ ᱠᱟᱱᱟ᱾ ᱢᱤᱫ ᱫᱷᱟᱣ ᱢᱚᱱᱮ ᱦᱚᱭ ᱟᱨᱥᱤ ᱵᱟᱥᱠᱮᱭᱟᱜ ᱯᱨᱳᱜᱨᱟᱢ ᱡᱟᱥᱴ ᱡᱟᱹᱱᱤᱡ ᱠᱷᱟᱱ ᱫᱚ 1-1.5 ᱜᱷᱚᱱᱴᱟ ᱞᱟᱹᱜᱤᱫ ᱮᱢᱱᱤ ᱫᱟᱬᱟ ᱫᱟᱬᱟ ᱡᱟᱹᱱᱤᱡ ᱪᱟᱞᱟᱣ ᱦᱩᱭ ᱞᱮᱱᱟ ᱤᱭᱟᱹ ᱨᱮ, ᱚᱠᱟᱨᱮ ᱚᱱᱟ ᱯᱨᱳᱜᱨᱟᱢ ᱛᱟᱦᱮᱸ ᱠᱟᱱᱟ ᱡᱮᱱᱚ, ᱯᱷᱩᱞᱵᱟᱲᱤᱭᱟᱹ, ᱚᱸᱰᱮ᱾ ᱟᱨ ᱫᱚ ᱪᱟᱞᱟᱜ, ᱢᱟᱱᱮ ᱚᱱᱠᱟ ᱯᱨᱳᱜᱨᱟᱢ ᱧᱮᱞ ᱪᱟᱞᱟᱣ ᱵᱟᱝ ᱦᱩᱭ ᱠᱟᱱᱟ᱾ ᱟᱨ ᱟᱞᱮ ᱟᱹᱛᱩ ᱨᱮᱫᱚ ᱥᱴᱮᱡᱽ ᱞᱟᱛᱟᱨ ᱨᱮ ᱮᱱᱮᱡ ᱨᱮᱱᱟᱜ ᱩᱱᱟᱹᱜ ᱪᱟᱱᱥ ᱵᱟᱝ ᱧᱟᱢ ᱠᱟᱹᱫᱟᱹᱧ᱾ ᱟᱜᱮ ᱱᱤᱭᱟᱹ ᱵᱟᱨ ᱡᱟᱹᱱᱤᱡ ᱮᱱᱮᱡ ᱦᱩᱭ ᱞᱮᱱᱟ, ᱠᱤᱱᱛᱩ ᱩᱱᱟᱹᱜ ᱵᱷᱟᱜᱮ ᱴᱷᱤᱠ ᱫᱚ ᱵᱟᱝᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾